ᱟᱹᱰᱤ ᱵᱷᱤᱲ, ᱴᱨᱟᱯᱷᱤᱠ ᱯᱩᱨᱟᱹ ᱡᱟᱢ ᱮᱱᱟ᱾ ᱱᱚᱰᱮ ᱦᱚᱸᱞᱟᱝ ᱠᱮᱢᱮᱨᱟ ᱧᱚᱜ ᱠᱟᱜ ᱠᱚᱣᱟ᱾ ᱚᱱᱠᱟ ᱥᱟᱭᱤᱰ ᱛᱮ ᱤᱫᱤ ᱢᱮ, ᱚᱱᱠᱟᱛᱮ, ᱚᱱᱠᱟᱛᱮ ᱤᱫᱤ ᱢᱮ, ᱚᱱᱮ ᱚᱱᱠᱟᱛᱮ ᱩᱱᱠᱩ ᱱᱟᱦᱟᱜ ᱠᱤᱱ ᱤᱫᱤ ᱫᱚ, ᱚᱱᱠᱟᱛᱮ ᱩᱱᱠᱤᱱ ᱥᱮᱫ ᱛᱮ᱾ Welcome to my new vlog. ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱜᱩᱸᱰᱨᱤᱭᱟᱹ ᱯᱟᱨᱟ ᱡᱤᱞ ᱡᱚᱢ ᱦᱮᱡ ᱦᱩᱭ ᱟᱠᱟᱱᱟ ᱱᱟᱦᱟᱜ ᱛᱟᱵᱚᱱ, ᱦᱮᱸ ᱪᱮ᱾ ᱟᱨ ᱛᱤᱱ ᱨᱮᱠᱚ ᱡᱚᱢᱮᱫ ᱠᱚᱣᱟ, ᱚᱱᱟᱜᱮ ᱱᱟᱦᱟᱜ ᱵᱚᱱ ᱣᱮᱴ ᱧᱚᱜ ᱠᱟᱜᱼᱟ᱾ ᱟᱫᱚ ᱱᱚᱛᱮ ᱞᱤᱧ ᱫᱟᱬᱟ ᱵᱟᱲᱟ ᱞᱤᱧ ᱦᱮᱡ ᱟᱠᱟᱱᱟ, ᱟᱨ ᱚᱱᱛᱮ ᱨᱮ ᱱᱟᱦᱟᱜ ᱰᱨᱟᱢᱟ ᱦᱩᱭᱩᱜᱼᱟ ᱯᱟᱞᱮᱱ᱾ ᱛᱮᱦᱮᱧ ᱫᱚ ᱰᱨᱟᱢᱟ ᱦᱩᱭᱩᱜᱼᱟ, ᱟᱨ ᱯᱮᱲᱟ ᱠᱚᱠᱚ ᱦᱮᱡ ᱡᱟᱣᱨᱟᱜ ᱠᱟᱱᱟ ᱱᱟᱦᱟᱜ᱾ ᱟᱨ ᱱᱤᱛᱚᱜ ᱫᱚ ᱱᱟᱦᱟᱜ ᱟᱹᱛᱩ ᱥᱮᱫ ᱜᱮ ᱱᱟᱦᱟᱜ ᱵᱚᱱ ᱫᱟᱬᱟ ᱵᱟᱲᱟ ᱧᱚᱜᱟ, ᱟᱨ ᱵᱚᱱ ᱧᱮᱞ ᱧᱚᱜᱟ ᱪᱮᱫ ᱞᱮᱠᱟ ᱠᱚ ᱥᱟᱡᱟᱣ ᱥᱟᱯᱲᱟᱣ ᱟᱠᱟᱫᱼᱟ, ᱟᱨ ᱥᱤᱫᱷᱟᱹ ᱱᱟᱦᱟᱜ ᱯᱟᱨᱟ ᱡᱤᱞ ᱡᱚᱢ ᱡᱚᱢ, ᱯᱮᱨᱟᱭ ᱡᱤᱞ ᱡᱚᱢ ᱡᱚᱢ, ᱢᱟᱱᱮ ᱡᱚᱢ ᱴᱷᱮᱱ᱾ ᱫᱮᱞᱟ ᱚᱱᱛᱮ ᱜᱮᱵᱚᱱ ᱪᱟᱞᱟᱣ ᱧᱚᱜ ᱞᱮᱱ ᱜᱮ᱾ ᱵᱚᱱ ᱵᱚᱞᱚ ᱤᱫᱤᱜ ᱠᱟᱱᱟ ᱱᱟᱦᱟᱜ ᱛᱟᱵᱚᱱ, ᱦᱮᱸ ᱪᱮ᱾ ᱟᱨ ᱜᱟᱹᱰᱤ ᱠᱚᱫᱚ ᱯᱩᱨᱟᱹ ᱫᱟᱢ ᱫᱟᱢ ᱜᱟᱹᱰᱤ ᱛᱮᱠᱚ ᱦᱮᱡ ᱟᱠᱟᱱᱟ᱾ ᱟᱹᱞᱤᱧ ᱫᱚ ᱚᱱᱛᱮ ᱨᱮᱞᱤᱧ ᱛᱤᱸᱜᱩ ᱜᱤᱰᱤ ᱟᱠᱟᱫᱼᱟ᱾ ᱚ ᱦᱚ, ᱭᱟ, ᱱᱚᱛᱮ ᱵᱟᱠᱷᱟᱱ ᱜᱟᱹᱰᱤ ᱟᱞᱟᱝᱟᱜ ᱦᱚᱸᱞᱟᱝ ᱟᱹᱜᱩ ᱠᱟᱜᱼᱟ, ᱦᱮᱸ᱾ ᱱᱚᱛᱮ ᱭᱟ, ᱱᱚᱛᱮ ᱥᱤᱛᱩᱝ ᱠᱟᱱᱟ ᱪᱮ ᱵᱟᱝᱟ? ᱥᱤᱛᱩᱝ ᱢᱟ ᱵᱟᱝᱟ, ᱚᱸᱰᱮ ᱨᱟᱥᱛᱟ ᱨᱮᱞᱟᱝ ᱫᱚᱦᱚ ᱟᱠᱟᱫ ᱪᱮ, ᱵᱟᱠᱷᱟᱱ ᱠᱷᱟᱨᱟᱯᱚᱜᱼᱟ, ᱦᱮᱸ ᱪᱮ᱾ ᱟᱨ ᱚᱱᱛᱮ ᱱᱟᱦᱟᱜ ᱞᱤᱧ ᱪᱟᱞᱟᱣ ᱤᱫᱤᱜ ᱠᱟᱱᱟ᱾ ᱱᱚᱜᱼᱚ ᱱᱚᱝᱠᱟ ᱟᱹᱛᱩ ᱠᱚᱫᱚ ᱛᱟᱵᱚᱱ᱾ ᱟᱨ ᱜᱩᱸᱰᱩᱨᱤᱭᱟᱹ ᱨᱮᱫᱚ ᱵᱟᱲᱟᱭ ᱠᱟᱜ ᱯᱮ, ᱱᱚᱰᱮ ᱫᱚ ᱟᱵᱚ ᱥᱟᱱᱛᱟᱲ ᱦᱚᱲ ᱠᱚ ᱜᱚᱡ ᱦᱚᱪᱚ ᱞᱮᱱᱟ, ᱟᱹᱰᱤ ᱥᱟᱸᱜᱮ ᱠᱚ ᱜᱚᱡ ᱦᱚᱪᱚ ᱞᱮᱱᱟ᱾ ᱟᱨ ᱜᱩᱸᱰᱩᱨᱤᱭᱟᱹ ᱨᱮᱫᱚ ᱚᱱᱟ ᱨᱮᱠᱚᱨᱰ ᱢᱮᱱᱟᱜᱼᱟ ᱱᱟᱦᱟᱜ ᱛᱟᱵᱚᱱ, ᱦᱮᱸ ᱪᱮ᱾ ᱟᱫᱚ ᱪᱮᱫ ᱦᱚᱸ ᱵᱟᱝ ᱠᱟᱱᱟ, ᱟᱵᱚ ᱤᱭᱟᱹ ᱨᱮᱭᱟᱜ ᱯᱟᱞᱮᱱ ᱠᱚ ᱞᱟᱹᱲᱦᱟᱹᱭ ᱧᱚᱜ ᱞᱮᱫᱼᱟ, ᱟᱵᱚᱣᱟᱜ ᱥᱟᱨᱱᱟ, ᱟᱵᱚ ᱥᱟᱱᱛᱟᱲ ᱡᱟᱹᱛᱤ ᱨᱮᱭᱟᱜ ᱠᱚ ᱞᱟᱹᱲᱦᱟᱹᱭ ᱞᱮᱫᱼᱟ᱾ ᱪᱮᱫ ᱦᱚᱸ ᱵᱟᱝ ᱠᱟᱱᱟ, ᱥᱟᱹᱦᱤᱫ ᱞᱮᱱᱟ ᱠᱚ᱾ ᱟᱫᱚ ᱫᱩᱠ ᱢᱟ ᱵᱩᱡᱷᱟᱹᱜ ᱜᱮᱭᱟ ᱩᱱᱠᱩ ᱯᱚᱨᱤᱵᱟᱨ ᱨᱮᱱ ᱦᱚᱲ ᱠᱚ᱾ ᱪᱮᱫ ᱦᱚᱸ ᱵᱟᱝ ᱠᱟᱱᱟ, ᱞᱮᱠᱤᱱ ᱫᱮᱞᱟ ᱚᱱᱟ ᱟᱹᱛᱩ ᱟᱹᱛᱩ ᱵᱚᱱ ᱫᱟᱬᱟ ᱞᱮᱜᱮ᱾ ᱪᱟᱸᱜᱟ ᱧᱮᱞᱚᱜ ᱠᱟᱱᱟ, ᱪᱟᱸᱜᱟ ᱧᱮᱞᱚᱜ ᱠᱟᱱᱟ᱾ ᱥᱟᱡᱟᱣ ᱯᱮ ᱧᱮᱞᱮᱜᱼᱟ ᱡᱮ ᱜᱚᱰᱟ ᱵᱷᱚᱭᱚᱝᱠᱚᱨ ᱠᱚ ᱥᱟᱡᱟᱣ ᱟᱠᱟᱫ᱾ ᱚᱱᱮ ᱚᱱᱠᱟ ᱱᱟᱦᱟᱜ ᱤᱧ ᱫᱮᱠᱷᱟᱣ ᱯᱮᱭᱟ ᱵᱤᱫ ᱯᱚᱛᱟᱣ ᱟᱨ ᱪᱮᱫ ᱠᱚ ᱢᱮᱱᱟ, ᱟᱹᱛᱩ ᱠᱚᱵᱚᱱ ᱫᱟᱬᱟ ᱧᱚᱜ ᱜᱮᱭᱟ ᱱᱟᱦᱟᱜ᱾ ᱟᱨ ᱚᱱᱮ ᱚᱱᱛᱮ ᱨᱮᱫᱚ ᱯᱟᱞᱮᱱ ᱡᱤᱞ ᱡᱚᱢ ᱱᱟᱦᱟᱜ ᱦᱩᱭᱩᱜᱼᱟ, ᱚᱱᱛᱮ ᱨᱮᱜᱮ ᱯᱟᱞᱮᱱ᱾ ᱚᱱᱛᱮ ᱠᱚ ᱥᱟᱣᱩᱱᱰ ᱟᱠᱟᱫ, ᱟᱫᱚ ᱚᱱᱛᱮ ᱜᱮᱞᱤᱧ ᱪᱟᱞᱟᱣ ᱧᱚᱜᱚᱜ ᱠᱟᱱᱟ, ᱦᱮᱸ ᱪᱮ᱾ ᱚᱱᱮ ᱴᱟᱺᱰᱤ ᱨᱮᱜᱮ ᱱᱟᱦᱟᱜ ᱯᱟᱨᱟ ᱡᱤᱞ ᱡᱚᱢ ᱦᱩᱭᱩᱜᱼᱟ ᱱᱟᱦᱟᱜ, ᱴᱤᱱᱩ 1 ᱱᱚᱢᱵᱚᱨ᱾ ᱱᱚᱝᱠᱟ ᱱᱟᱦᱟᱜ ᱨᱩᱢ ᱠᱚ ᱵᱮᱱᱟᱣ ᱟᱠᱟᱫᱼᱟ, ᱦᱮᱸ ᱪᱮ᱾ ᱛᱟᱵᱚᱱ ᱧᱮᱞᱮᱜᱼᱟ ᱵᱚᱱ ᱪᱮ ᱨᱩᱢ ᱠᱚ ᱵᱮᱱᱟᱣ ᱟᱠᱟᱫᱼᱟ᱾ ᱟᱫᱚ ᱱᱚᱣᱟ ᱵᱤᱡᱮᱛᱟᱲᱟ ᱵᱞᱚᱠ ᱨᱮᱫᱚ ᱱᱚᱝᱠᱟ ᱫᱚ ᱵᱟᱠᱚ ᱵᱮᱱᱟᱣ ᱠᱟᱜᱼᱟ, ᱡᱮ ᱡᱟᱦᱟᱨ ᱡᱟᱦᱟᱸ ᱨᱮᱜᱮ ᱡᱚᱢ ᱢᱮ᱾ ᱱᱟᱦᱟᱜ ᱚᱱᱮ ᱚᱱᱠᱟ ᱰᱨᱟᱢᱟ ᱱᱟᱦᱟᱜ ᱛᱟᱵᱚᱱ ᱱᱚᱰᱮ ᱦᱩᱭᱩᱜᱼᱟ, ᱠᱚᱢᱯᱤᱴᱤᱥᱚᱱ ᱰᱨᱟᱢᱟ ᱜᱮ ᱯᱟᱞᱮᱱ ᱦᱩᱭᱩᱜᱼᱟ ᱱᱟᱦᱟᱜ᱾ ᱟᱨ ᱢᱚᱡᱟ ᱫᱚ ᱤᱱᱟᱹᱜ ᱵᱟᱹᱱᱩᱜᱼᱟ᱾ ᱟᱫᱚ ᱟᱹᱞᱤᱧ ᱫᱚ ᱱᱟᱦᱟᱜ ᱞᱤᱧ ᱪᱟᱞᱟᱜᱼᱟ, ᱪᱮᱫ ᱠᱚ ᱢᱮᱱᱟ, ᱨᱟᱫᱷᱟ ᱱᱟᱦᱟᱜ ᱪᱟᱞᱟᱣ ᱯᱟᱲᱟᱜᱼᱟ᱾ ᱚᱸᱰᱮ ᱦᱚᱸ ᱛᱮᱦᱮᱧ ᱫᱤᱱ ᱜᱮ 27 ᱛᱟᱹᱨᱤᱠᱷ ᱜᱮ ᱱᱟᱦᱟᱜ ᱦᱩᱭᱩᱜ ᱠᱟᱱᱟ ᱯᱨᱟᱭᱤᱡᱽ ᱡᱤᱞ ᱡᱚᱢ ᱠᱚᱫᱚ ᱱᱟᱦᱟᱜ ᱛᱟᱵᱚᱱ, ᱦᱮᱸ ᱪᱮ᱾ ᱟᱨ ᱱᱚᱣᱟ ᱫᱚ ᱱᱟᱦᱟᱜ ᱴᱷᱤᱠᱟᱹ ᱠᱟᱜ ᱯᱮ, ᱵᱚᱞ ᱮᱱᱮᱡ ᱜᱚᱰᱟ ᱨᱮᱜᱮ ᱦᱩᱭᱩᱜ ᱠᱟᱱᱟ ᱱᱟᱦᱟᱜ ᱛᱟᱵᱚᱱ, ᱦᱮᱸ ᱪᱮ᱾ ᱟᱨ ᱚᱱᱛᱮ ᱢᱟ ᱥᱴᱮᱡᱽ ᱯᱩᱨᱟᱹ ᱵᱮᱱᱟᱣ ᱠᱚ ᱪᱷᱩᱴᱟᱹᱣ ᱠᱟᱱᱟ ᱱᱟᱦᱟᱜ, ᱟᱨ ᱟᱹᱞᱤᱧ ᱫᱚ ᱵᱷᱤᱰᱤᱭᱳ ᱵᱮᱱᱟᱣ, ᱟᱨ ᱵᱷᱤᱰᱤᱭᱳ ᱵᱮᱱᱟᱣ ᱫᱚ ᱯᱩᱨᱟᱹ ᱡᱳᱨᱥᱳᱨ ᱱᱟᱦᱟᱜ᱾ ᱟᱨ ᱪᱟ ᱡᱩᱛᱟᱹᱧ ᱠᱟᱹᱡ ᱜᱮᱭᱟ, ᱯᱮ ᱡᱟᱭᱜᱟ ᱮᱴᱮᱱᱰ ᱨᱮᱭᱟᱜ ᱢᱮᱱᱟᱜᱼᱟ, ᱚᱱᱠᱟᱧ ᱩᱭᱦᱟᱹᱨ ᱵᱟᱲᱟᱭᱟ᱾ ᱟᱫᱚ ᱜᱟᱱᱚᱜ ᱠᱟᱱᱟ ᱪᱮ ᱵᱟᱝᱟ, ᱛᱤᱱᱨᱮ ᱱᱚᱰᱮ ᱠᱚ ᱡᱚᱢᱮᱜᱼᱟ᱾ ᱟᱨ ᱱᱚᱣᱟ ᱠᱚᱨᱮ ᱥᱩᱴ ᱦᱩᱭ ᱟᱛᱮᱫ ᱨᱟᱫᱷᱟ ᱟᱨ ᱢᱤᱫᱴᱟᱝ ᱪᱮᱫ ᱢᱮᱱᱟᱜᱼᱟ ᱚᱱᱛᱮ, ᱢᱤᱫᱴᱟᱝ ᱪᱮᱫ ᱴᱚᱞᱟ ᱪᱚᱝ ᱚᱱᱛᱮ ᱨᱮ ᱦᱩᱭᱩᱜ ᱠᱟᱱᱟ ᱱᱟᱦᱟᱜ, ᱦᱮᱸ ᱪᱮ᱾ ᱟᱨ ᱚᱸᱰᱮ ᱱᱟᱦᱟᱜ ᱵᱚᱱ ᱪᱟᱞᱟᱜᱼᱟ, ᱦᱮᱸ ᱪᱮ, ᱴᱨᱟᱭ ᱟᱵᱚᱱ, ᱦᱮᱸ ᱪᱮ, ᱚᱱᱮ ᱚᱱᱠᱟ ᱫᱷᱟᱨᱟ᱾ ᱟᱨ ᱱᱚᱝᱠᱟ ᱯᱮᱲᱟ ᱦᱚᱲ ᱠᱚᱢᱟ ᱠᱚ ᱦᱮᱡ ᱤᱫᱤᱜ ᱠᱟᱱᱟ ᱠᱚᱢ ᱠᱚᱢ ᱛᱮ᱾ ᱟᱨ ᱥᱟᱹᱨᱫᱤ ᱥᱤᱛᱩᱝ ᱜᱚᱫ ᱟᱠᱟᱱᱟ ᱱᱟᱦᱟᱜ, ᱢᱟᱱᱮ ᱥᱤᱛᱩᱝ ᱫᱚ ᱨᱟᱲᱮᱡ ᱜᱚᱫ ᱟᱠᱟᱱᱟ ᱱᱟᱦᱟᱜ ᱛᱟᱵᱚᱱ, ᱦᱮᱸ ᱪᱮ, ᱚᱱᱮ ᱚᱱᱠᱟ ᱫᱷᱟᱨᱟ᱾ ᱟᱨ ᱟᱹᱞᱤᱧ ᱫᱚ ᱱᱚᱰᱮ ᱜᱮᱞᱤᱧ ᱛᱟᱺᱜᱤ ᱧᱚᱜ ᱠᱟᱜ ᱠᱚᱣᱟ, ᱛᱤᱱᱨᱮ ᱱᱟᱦᱟᱜ ᱡᱚᱢ ᱠᱚ ᱮᱦᱚᱵᱮᱜᱼᱟ, ᱦᱮᱸ ᱪᱮ᱾ ᱟᱨ ᱱᱚᱰᱮ ᱠᱷᱚᱱ ᱜᱮ ᱱᱟᱦᱟᱜ ᱵᱷᱤᱰᱤᱭᱳ ᱫᱚ ᱯᱩᱨᱟᱹ ᱫᱷᱟᱢᱟᱞ ᱦᱩᱭᱩᱜᱼᱟ ᱱᱟᱦᱟᱜ, ᱦᱮᱸ ᱪᱮ᱾ ᱟᱴᱮᱫ ᱤᱫᱤᱭᱮᱫᱼᱟ ᱠᱚ ᱱᱟᱦᱟᱜ ᱛᱟᱵᱚᱱ, ᱱᱤᱛᱚᱜ ᱜᱮᱠᱚ ᱦᱮᱡ ᱤᱫᱤᱜ ᱠᱟᱱᱟ ᱱᱟᱦᱟᱜ᱾ ᱟᱨ ᱰᱟᱭᱨᱮᱠᱴ ᱱᱟᱦᱟᱜ ᱵᱤᱴᱟᱹᱰᱤ ᱪᱟᱞᱟᱣ ᱦᱩᱭᱩᱜᱼᱟ, ᱵᱤᱴᱟᱹᱰᱤ ᱨᱮ ᱦᱩᱭᱩᱜ ᱠᱟᱱᱟ, ᱚᱸᱰᱮ ᱢᱤᱫ ᱫᱷᱟᱣ ᱵᱚᱱ ᱨᱮᱠᱚᱨᱰᱤᱝ ᱧᱚᱜ ᱠᱚᱣᱟ, ᱛᱟᱭᱚᱢ ᱛᱮ ᱨᱟᱫᱷᱟ, ᱢᱟᱱᱮ ᱟᱹᱰᱤ ᱴᱷᱮᱱ ᱪᱟᱞᱟᱣ ᱦᱩᱭᱩᱜ ᱠᱟᱱᱟ ᱱᱟᱦᱟᱜ ᱯᱮ ᱡᱟᱭᱜᱟ᱾ ᱟᱨ ᱛᱤᱱᱨᱮ ᱱᱚᱰᱮ ᱜᱮ ᱛᱤᱱᱟᱹᱜ ᱜᱷᱟᱹᱲᱤᱠᱚᱜ ᱠᱟᱱᱟ, ᱚᱱᱟ ᱜᱮᱛᱚ ᱪᱤᱱᱛᱟᱹ ᱢᱟ ᱱᱟᱦᱟᱜ᱾ ᱟᱨ ᱩᱱᱠᱩ ᱢᱟ ᱡᱚᱢ ᱠᱚ ᱮᱦᱚᱵ ᱟᱠᱟᱫ, ᱟᱫᱚ ᱚᱱᱛᱮ ᱜᱮ ᱱᱟᱦᱟᱜ ᱵᱚᱱ ᱪᱟᱞᱟᱣ ᱧᱚᱜᱚᱜᱼᱟ, ᱚᱱᱛᱮ ᱵᱚᱱ ᱨᱮᱠᱚᱨᱰᱤᱝ ᱧᱚᱜ ᱠᱟᱠᱚᱣᱟ᱾ ᱟᱬᱜᱟᱛ ᱨᱮᱠᱚ ᱦᱮᱡ ᱟᱠᱟᱱᱟ ᱵᱷᱟᱹᱭ, ᱩᱱᱠᱩ ᱫᱚ ᱢᱟᱲᱟᱝ ᱨᱮ ᱱᱚᱝᱠᱟ ᱫᱷᱟᱨᱟ ᱯᱮ ᱦᱤᱡᱩᱜ ᱨᱮᱥᱮ ᱵᱷᱟᱹᱭ᱾ ᱵᱟᱡᱮ ᱪᱮᱫ ᱮᱢ ᱢᱮᱱᱟ, ᱱᱚᱣᱟ ᱠᱚᱨᱮ ᱠᱚ ᱟᱴᱮᱫ ᱵᱟᱲᱟᱭᱟ ᱱᱟᱦᱟᱜ, ᱫᱟᱜ ᱠᱚᱠᱚ ᱟᱹᱜᱩ ᱤᱫᱤ ᱡᱟᱣᱨᱟ ᱠᱮᱭᱟ, ᱦᱟᱸᱰᱮ ᱫᱚ ᱡᱚᱢ ᱠᱚ ᱮᱦᱚᱵ ᱠᱮᱭᱟ ᱱᱟᱦᱟᱜ ᱛᱟᱵᱚᱱ᱾ ᱯᱷᱟᱥᱴ ᱯᱨᱟᱭᱤᱡᱽ ᱫᱚ ᱟᱠᱚᱣᱟᱜ, ᱟᱨ ᱱᱩᱠᱩ ᱫᱚ ᱥᱮᱠᱮᱱᱰ ᱯᱨᱟᱭᱤᱡᱽ᱾ ᱥᱤᱨᱤᱭᱟᱞ ᱱᱟᱢᱵᱟᱨ ᱵᱟᱯᱮ ᱵᱟᱲᱟᱭᱟ, ᱮᱱᱠᱷᱟᱱ ᱠᱚᱢᱤᱴᱤ ᱥᱟᱞᱟᱜ ᱡᱳᱜᱟᱡᱳᱜᱽ ᱫᱚᱦᱚᱭ ᱯᱮ᱾ ᱥᱤᱨᱤᱭᱟᱞ ᱱᱟᱢᱵᱟᱨ ᱡᱩᱫᱤ ᱵᱟᱯᱮ ᱵᱟᱲᱟᱭ ᱠᱷᱟᱱ ᱚᱲᱟᱜ ᱦᱚᱲ, ᱠᱚᱢᱤᱴᱤ ᱥᱟᱞᱟᱜ ᱡᱳᱜᱟᱡᱳᱜᱽ ᱫᱚᱦᱚᱭ ᱯᱮ᱾ ᱢᱟᱲᱟᱝ ᱨᱮ ᱨᱮᱠᱚᱨᱰᱤᱝ ᱠᱟᱠᱚᱣᱟ ᱩᱱᱠᱩ ᱫᱚ᱾ ᱢᱟᱲᱟᱝ ᱨᱮᱠᱚ ᱦᱮᱡ ᱟᱠᱟᱱᱟ ᱪᱮ, ᱚᱠᱟ ᱨᱮᱠᱚᱨᱰᱤᱝ ᱯᱟᱲᱟᱜᱼᱟ ᱩᱱᱠᱩ᱾ ᱟᱨ ᱪᱤᱠᱟᱹᱛᱮ ᱪᱮ ᱤᱧᱟᱹᱜ ᱴᱟᱭᱤᱢ ᱠᱚᱡ ᱫᱷᱟᱨᱟ ᱜᱮᱭᱟ, ᱡᱟᱦᱟᱸ ᱛᱤᱱᱟᱹᱜ ᱦᱚᱲ ᱠᱚ ᱦᱤᱡᱩᱜᱼᱟ ᱩᱱᱟᱹᱜ ᱪᱟᱲᱮ ᱪᱟᱲᱮ ᱨᱮᱠᱚᱨᱰᱤᱝ ᱠᱚᱢᱟ, ᱚᱱᱟᱜᱮ ᱵᱮᱥᱚᱜᱼᱟ᱾ ᱟᱨ ᱱᱚᱰᱮ ᱢᱟ ᱱᱟᱦᱟᱜ ᱵᱟᱹᱧ ᱛᱟᱦᱮᱱᱟ ᱡᱟᱹᱥᱛᱤ ᱜᱷᱟᱹᱲᱤᱡ ᱫᱚ᱾ ᱱᱚᱰᱮ ᱫᱚ ᱱᱟᱦᱟᱜ ᱫᱤᱞᱤᱯ ᱵᱟᱹᱵᱩ ᱟᱹᱰᱤ ᱟᱬᱜᱟᱛ ᱨᱮ ᱟᱹᱜᱩ ᱠᱟᱫ ᱠᱚᱣᱟᱭ ᱫᱤᱞᱤᱯ ᱵᱟᱹᱵᱩ᱾ ᱡᱚᱢ ᱠᱚ ᱮᱦᱚᱵ ᱟᱠᱟᱱᱟ ᱱᱟᱦᱟᱜ᱾ ᱱᱚᱣᱟ ᱫᱚ ᱪᱮᱫ ᱴᱚᱞᱟ ᱭᱟ? ᱜᱩᱸᱰᱩᱨᱤᱭᱟᱹ ᱱᱟᱦᱟᱜ, ᱜᱩᱸᱰᱩᱨᱤᱭᱟᱹ ᱛᱟᱵᱚᱱ᱾ ᱟᱨ ᱡᱚᱢ ᱠᱚ ᱮᱦᱚᱵ ᱟᱠᱟᱫ᱾ ᱡᱟᱦᱟᱸ ᱛᱤᱱᱟᱹᱜ ᱢᱟᱲᱟᱝ ᱢᱟᱲᱟᱝ ᱟᱨ ᱠᱮᱢᱮᱨᱟ ᱵᱟᱭ ᱜᱟᱱᱚᱜᱼᱟ ᱱᱟᱦᱟᱜ ᱢᱟᱲᱟᱝ ᱨᱮ, ᱢᱟᱱᱮ ᱛᱟᱭᱚᱢ ᱛᱮᱫᱚ ᱚᱱᱮ ᱥᱩᱨ ᱥᱩᱨ ᱜᱮᱭᱟ ᱨᱟᱥᱛᱟ, ᱢᱟᱱᱮ ᱪᱮᱫ ᱞᱮᱠᱟᱧ ᱢᱮᱛᱟ ᱯᱮᱭᱟ, ᱥᱩᱨ ᱥᱩᱨ ᱜᱮᱭᱟ ᱱᱟᱦᱟᱜ ᱨᱩᱢ ᱛᱟᱠᱚ, ᱡᱟᱦᱟᱸ ᱪᱮ ᱚᱱᱟ ᱦᱤᱥᱟᱹᱵ ᱯᱮᱲᱟ ᱠᱚ ᱵᱷᱤᱲᱚᱜᱼᱟ, ᱚᱱᱛᱮ ᱵᱟᱠᱚ ᱥᱮᱱ ᱦᱚᱪᱚᱣᱟᱜᱼᱟ, ᱚᱱᱠᱟ ᱫᱷᱟᱨᱟ ᱦᱩᱭ ᱫᱟᱲᱮᱭᱟᱜᱼᱟ ᱱᱟᱦᱟᱜ᱾ ᱱᱚᱰᱮ ᱫᱚ ᱱᱟᱦᱟᱜ ᱯᱩᱨᱟᱹ ᱠᱚ ᱪᱷᱩᱴᱟᱹᱣ ᱠᱟᱱᱟ ᱛᱟᱵᱚᱱ, ᱦᱮᱸ ᱪᱮ᱾ ᱟᱨᱦᱚᱸ ᱯᱮᱲᱟ ᱠᱚᱫᱚ ᱠᱚ ᱦᱤᱡᱩᱜ ᱜᱮ ᱪᱚᱝ ᱱᱟᱦᱟᱜ, ᱱᱩᱠᱩ ᱫᱚ ᱢᱟᱲᱟᱝ ᱯᱮᱲᱟ ᱠᱟᱱᱟ ᱠᱚ, ᱢᱟᱲᱟᱝ ᱨᱮᱜᱮ ᱡᱚᱢ ᱢᱟ, ᱧᱩᱭ ᱢᱟ ᱟᱨ ᱵᱤᱱᱫᱟᱥ ᱨᱮ ᱛᱟᱦᱮᱱ ᱢᱟ, ᱚᱱᱠᱟ ᱫᱷᱟᱨᱟ ᱱᱟᱦᱟᱜ, ᱦᱮᱸ ᱪᱮ᱾ ᱱᱩᱠᱩ ᱱᱟᱦᱟᱜ ᱯᱷᱟᱥᱴ ᱴᱟᱭᱤᱢ ᱟᱨ ᱥᱮᱢ ᱥᱟᱹᱲᱤ ᱜᱮᱠᱚ ᱦᱚᱨᱚᱜ ᱟᱠᱟᱫᱟ ᱱᱩᱠᱩ ᱠᱩᱲᱤ ᱜᱤᱫᱽᱨᱟᱹ ᱢᱟ᱾ ᱟᱨ ᱟᱹᱣᱨᱤ ᱠᱚ ᱦᱮᱡ ᱴᱷᱤᱠᱚᱜᱼᱟ ᱱᱟᱦᱟᱜ, ᱡᱟᱦᱟᱸ ᱪᱮ ᱥᱟᱸᱜᱮ ᱜᱮᱭᱟ ᱱᱟᱦᱟᱜ, ᱪᱷᱩᱴᱤᱭᱟᱹ ᱥᱤᱲᱟᱹ ᱴᱚᱞᱟ ᱠᱟᱱ ᱜᱮᱭᱟ, ᱞᱮᱠᱤᱱ ᱵᱤᱴᱟᱹᱰᱤ ᱨᱮᱦᱚᱸ ᱱᱚᱝᱠᱟ ᱫᱷᱟᱨᱟ ᱜᱮᱭᱟ ᱱᱟᱦᱟᱜ᱾ ᱟᱨ ᱥᱤᱨᱤᱭᱟᱞ ᱱᱚᱢᱵᱚᱨ ᱠᱚᱯᱮ ᱧᱮᱞ ᱫᱟᱲᱮᱭᱟᱜ ᱠᱟᱱ ᱜᱮᱭᱟ, ᱜᱟᱹᱰᱤ ᱢᱟ ᱦᱟᱱᱛᱮ ᱨᱮ ᱟᱨ ᱚᱱᱛᱮ ᱨᱮᱠᱚ ᱢᱮᱛᱟᱞᱤᱧ ᱠᱟᱱᱟ, "ᱪᱟ ᱟᱞᱚᱯᱮ ᱛᱤᱸᱜᱩ ᱠᱟᱜᱼᱟ", ᱵᱩᱡᱷᱟᱹᱣ? ᱟᱫᱚ ᱦᱟᱯᱮ ᱛᱤᱱ ᱜᱷᱟᱹᱲᱤᱡ ᱠᱚ ᱦᱤᱡᱩᱜ ᱠᱟᱱᱟ ᱦᱚᱲ ᱠᱚ, ᱟᱨᱦᱚᱸ ᱵᱚᱱ ᱠᱮᱢᱮᱨᱟ ᱤᱫᱤ ᱠᱟᱱᱟ ᱚᱠᱟ ᱥᱮᱫ ᱨᱮᱭᱟ? ᱱᱚᱜᱼᱚᱭ ᱱᱚᱰᱮ ᱜᱮ ᱯᱟᱞᱮᱱ᱾ ᱦᱮᱸ, ᱪᱟᱸᱰᱮ ᱪᱟᱸᱰᱮ ᱦᱤᱡᱩᱜ ᱯᱮ ᱛᱟᱵᱚᱱ, ᱪᱟᱸᱰᱮ ᱪᱟᱸᱰᱮᱧ ᱠᱮᱢᱮᱨᱟ ᱤᱫᱤ ᱠᱟᱯᱮᱭᱟ ᱟᱨᱤᱧ ᱪᱟᱞᱟᱣ ᱡᱚᱝᱟ ᱱᱟᱦᱟᱜ, ᱡᱮ ᱚᱱᱮ ᱚᱱᱠᱟ ᱫᱷᱟᱨᱟ ᱠᱟᱱᱟ ᱠᱟᱛᱷᱟ᱾ ᱟᱨ ᱱᱚᱰᱮ ᱢᱟ ᱱᱟᱦᱟᱜ ᱰᱨᱟᱢᱟ ᱥᱴᱮᱡᱽ ᱠᱚ ᱵᱮᱱᱟᱣ ᱟᱠᱟᱫ ᱛᱟᱵᱚᱱ, ᱡᱟᱦᱟᱸ ᱪᱮ ᱪᱮᱫ ᱢᱮᱱᱟ ᱠᱚ, ᱥᱚᱦᱚᱨ ᱜᱚᱰᱟ ᱪᱮ ᱴᱟᱴᱟ ᱜᱚᱰᱟ ᱞᱤᱧ ᱪᱟᱞᱟᱣ ᱞᱮᱱᱟ, ᱱᱚᱜᱚᱨ ᱜᱚᱰᱟ ᱪᱮ ᱪᱮᱫ ᱱᱟᱦᱟᱜ, ᱚᱱᱟ ᱚᱯᱮᱠᱷᱟ ᱱᱚᱰᱮ ᱪᱟᱸᱜᱟ ᱧᱮᱞᱚᱜ ᱠᱟᱱᱟ ᱥᱴᱮᱡᱽ, ᱦᱮᱸ ᱪᱮ᱾ ᱫᱤᱯᱤᱞ ᱟᱹᱜᱩᱭᱮᱫᱼᱟ ᱛᱟᱵᱚᱱ, ᱦᱮᱸ ᱪᱮ᱾ ᱱᱤᱛᱚᱜ ᱫᱚ ᱫᱩᱨ ᱢᱟᱨ ᱠᱚ ᱦᱮᱡ ᱤᱫᱤᱜ ᱠᱟᱱᱟ ᱚᱱᱛᱮ ᱠᱷᱚᱱ ᱱᱟᱦᱟᱜ᱾ ᱟᱨ ᱟᱹᱞᱤᱧ ᱫᱚ ᱯᱩᱨᱟᱹ ᱛᱟᱺᱜᱤ ᱨᱮ ᱢᱮᱱᱟᱜ ᱞᱤᱧᱟ, ᱛᱤᱱᱨᱮ ᱨᱮᱠᱚᱨᱰᱤᱝ ᱟᱵᱚᱱ ᱱᱟᱦᱟᱜ᱾ ᱟᱨ ᱯᱮ ᱡᱟᱭᱜᱟ ᱮᱴᱮᱱᱰ ᱨᱮᱭᱟᱜ ᱢᱮᱱᱟᱜᱼᱟ ᱪᱮ, ᱮᱱᱠᱷᱟᱱ ᱫᱚ ᱠᱟᱹᱴᱤᱡ ᱦᱚᱨᱚᱵᱚᱨᱚ, ᱟᱨ ᱦᱚᱨᱚᱵᱚᱨᱚ ᱦᱚᱸ ᱵᱟᱹᱧ ᱫᱟᱲᱮᱭᱟᱜ ᱠᱟᱱᱟ, ᱪᱤᱠᱟᱹᱛᱮ ᱡᱮ ᱱᱚᱰᱮ ᱦᱚᱸ ᱵᱟᱠᱚ ᱦᱮᱡ ᱜᱚᱫᱚᱜ ᱠᱟᱱᱟ, ᱮᱱᱠᱷᱟᱱ ᱢᱟ ᱦᱚᱨᱚᱵᱚᱨᱚ ᱵᱟᱭ ᱜᱟᱱᱚᱜ ᱠᱟᱱᱟ ᱱᱟᱦᱟᱜ᱾ ᱠᱚᱢ ᱠᱚᱢ ᱛᱮ ᱱᱟᱦᱟᱜ ᱦᱚᱲ ᱠᱚᱠᱚ ᱵᱷᱤᱲ ᱤᱫᱤᱜ ᱠᱟᱱᱟ, ᱧᱮᱞ ᱫᱟᱲᱮᱭᱟᱠᱚ ᱠᱟᱱ ᱜᱮᱭᱟ ᱵᱚᱱ᱾ ᱯᱩᱨᱟᱹ ᱦᱮᱡ ᱫᱚᱠᱚ ᱮᱦᱚᱵ ᱤᱫᱤᱭᱟ ᱱᱟᱦᱟᱜ ᱠᱚᱢ ᱥᱚᱢ ᱛᱮ᱾ ᱟᱨ ᱛᱤᱱ ᱮᱱᱟᱝ ᱠᱚ ᱦᱤᱡᱩᱜ ᱠᱟᱱᱟ, ᱟᱨᱦᱚᱸ ᱵᱷᱤᱲ ᱧᱚᱜᱚᱜᱼᱟ᱾ ᱟᱨ ᱵᱟᱵᱚᱱ ᱢᱮᱱ ᱫᱟᱲᱮᱭᱟᱜᱼᱟ ᱛᱤᱱ ᱮᱱᱟᱝ ᱠᱚ ᱦᱤᱡᱩᱜᱼᱟ, ᱱᱚᱝᱠᱟ ᱠᱚ ᱦᱮᱡ ᱵᱟᱲᱟ ᱠᱟᱱᱟ ᱠᱚᱢ ᱥᱚᱢ᱾ ᱢᱟᱱᱮ ᱢᱟᱛᱠᱚᱢ ᱨᱟᱥᱟ ᱞᱮᱠᱟ, ᱢᱟᱛᱠᱚᱢ ᱫᱟᱨᱮ ᱞᱮᱠᱟ ᱢᱤᱫᱴᱟᱝ ᱢᱤᱫᱴᱟᱝ ᱛᱮ ᱡᱚᱨᱚ, ᱢᱟᱱᱮ ᱧᱩᱨ ᱤᱫᱤᱜ ᱢᱮ, ᱚᱱᱮ ᱚᱱᱠᱟ ᱫᱷᱟᱨᱟ ᱠᱟᱱᱟ ᱱᱟᱦᱟᱜ ᱛᱟᱵᱚᱱ, ᱦᱮᱸ ᱪᱮ᱾ ᱟᱫᱚ ᱛᱤᱱ ᱞᱮᱠᱟ ᱠᱚ ᱦᱤᱡᱩᱜ ᱠᱟᱱᱟ, ᱚᱱᱟ ᱵᱟᱹᱧ ᱢᱮᱱ ᱫᱟᱲᱮᱭᱟᱜᱼᱟ ᱱᱟᱦᱟᱜ᱾ ᱚᱱᱟ ᱜᱮᱛᱚ ᱪᱤᱱᱛᱟᱹ ᱢᱟ᱾ ᱪᱟᱸᱰᱮ ᱫᱷᱟᱨᱟ ᱠᱚ ᱡᱚᱢ ᱠᱷᱟᱱ ᱫᱚ ᱦᱩᱱᱟᱹᱝ ᱱᱩᱠᱩ ᱞᱮᱠᱟ, ᱮᱱᱠᱷᱟᱱ ᱫᱚ ᱱᱟᱯᱟᱭ ᱵᱩᱡᱷᱟᱹᱜ ᱪᱚᱝᱟ᱾ ᱱᱚᱣᱟ ᱠᱚᱨᱮ ᱱᱟᱦᱟᱜ ᱛᱟᱵᱚᱱ ᱠᱚ ᱦᱮᱡ ᱫᱚᱠᱚ ᱦᱮᱡ ᱤᱫᱤᱜ ᱠᱟᱱᱟ, ᱟᱫᱚ ᱡᱚᱢ ᱫᱚ ᱱᱟᱦᱟᱜ ᱟᱹᱣᱨᱤ ᱠᱚ ᱫᱩᱲᱩᱵᱼᱟ ᱱᱟᱦᱟᱜ ᱛᱟᱵᱚᱱ, ᱦᱮᱸ ᱪᱮ᱾ ᱟᱨ ᱥᱤᱨᱤᱭᱟᱞ ᱱᱚᱢᱵᱚᱨ ᱱᱚᱜᱼᱚᱭ ᱱᱚᱝᱠᱟ ᱠᱚ ᱮᱢ ᱟᱠᱟᱱ ᱱᱟᱦᱟᱜ ᱛᱟᱵᱚᱱ, ᱦᱮᱸ ᱪᱮ᱾ ᱥᱤᱨᱤᱭᱟᱞ ᱱᱚᱢᱵᱚᱨ, ᱟᱨ ᱡᱟᱦᱟᱸᱭ ᱠᱚ ᱵᱟᱠᱚ ᱵᱟᱲᱟᱭᱟ, ᱩᱱᱠᱩ ᱫᱚ ᱠᱚᱢᱤᱴᱤ ᱠᱚ ᱠᱩᱞᱤ ᱠᱚᱣᱟ, ᱟᱨ ᱱᱚᱣᱟ ᱠᱚᱨᱮ ᱱᱟᱦᱟᱜ ᱠᱚ ᱫᱩᱲᱩᱵ ᱤᱫᱤ ᱞᱟᱹᱜᱤᱫ ᱱᱟᱦᱟᱜ ᱛᱟᱵᱚᱱ ᱪᱟᱸᱰᱮ ᱫᱷᱟᱨᱟ ᱯᱮᱲᱟ ᱫᱩᱲᱩᱵ ᱯᱮ ᱟᱨ ᱡᱚᱢ ᱠᱚ ᱮᱦᱚᱵ ᱜᱚᱫ ᱯᱮ ᱛᱟᱵᱚᱱ᱾ ᱵᱟᱪᱮ ᱚᱱᱠᱟ ᱫᱷᱟᱨᱟ ᱠᱟᱛᱷᱟ ᱛᱟᱵᱚᱱ ᱱᱟᱦᱟᱜ ᱟᱵᱚᱣᱟᱜ ᱢᱟ ᱦᱚᱨᱚᱵᱚᱨᱚ ᱠᱷᱟᱱ ᱵᱷᱟᱹᱭᱮᱢ ᱚᱱᱠᱟ ᱫᱷᱟᱨᱟ ᱜᱮ ᱢᱮᱱᱟᱜᱼᱟ᱾ ᱫᱩᱲᱩᱵ ᱠᱚ ᱮᱦᱚᱵ ᱠᱮᱜᱼᱟ ᱛᱟᱵᱚᱱ, ᱦᱮᱸ ᱪᱮ? ᱱᱚᱣᱟ ᱠᱚᱨᱮ ᱯᱷᱟᱸᱠᱟ ᱜᱮᱭᱟ ᱡᱟᱭᱜᱟ ᱫᱚ, ᱟᱹᱣᱨᱤ ᱠᱚ ᱦᱮᱡ ᱴᱷᱤᱠᱚᱜᱼᱟ ᱱᱟᱦᱟᱜ ᱛᱟᱵᱚᱱ᱾ ᱦᱮᱡ ᱫᱚᱠᱚ ᱦᱮᱡ ᱤᱫᱤ ᱟᱠᱟᱱᱟ ᱚᱱᱠᱟ ᱠᱚᱢ ᱥᱚᱢ ᱦᱚᱲ ᱜᱮ᱾ ᱚᱱᱛᱮ ᱯᱮ ᱧᱮᱞ ᱫᱟᱲᱮᱭᱟᱠᱚ ᱠᱟᱱ ᱜᱮᱭᱟ, ᱱᱚᱛᱮ ᱢᱟ ᱮᱱᱟᱱ ᱨᱮᱠᱚ ᱡᱚᱢᱮᱜᱼᱟ ᱱᱟᱦᱟᱜ ᱛᱟᱵᱚᱱ, ᱵᱚᱱ ᱧᱮᱞ ᱫᱮᱠᱷᱟᱣ ᱯᱮ ᱛᱟᱦᱮᱱᱤᱧ᱾ ᱟᱨ ᱱᱚᱰᱮ ᱫᱚ ᱱᱟᱦᱟᱜ ᱡᱚᱢ ᱱᱟᱦᱟᱜ ᱠᱚ ᱮᱦᱚᱵ ᱞᱟᱹᱜᱤᱫ ᱱᱟᱦᱟᱜ, ᱫᱩᱲᱩᱵ ᱵᱟᱲᱟ ᱠᱟᱱᱟ ᱱᱟᱦᱟᱜ ᱠᱚ, ᱯᱮᱲᱟ ᱠᱩᱲᱤ ᱠᱚᱠᱚ ᱦᱮᱡ ᱤᱫᱤᱜ ᱠᱟᱱᱟ ᱠᱚᱢ ᱥᱚᱢ ᱛᱮ᱾ ᱟᱨ ᱪᱮᱫ ᱤᱧ ᱢᱮᱱᱟ, ᱡᱚᱢ ᱱᱟᱦᱟᱜ ᱠᱚ ᱮᱦᱚᱵᱟ᱾ ᱟᱨ ᱱᱚᱜᱼᱚ ᱱᱚᱝᱠᱟ ᱦᱩᱰᱤᱧ ᱦᱩᱰᱤᱧ ᱡᱟᱭᱜᱟ ᱠᱟᱱᱟ, ᱟᱨ ᱡᱮᱛᱮ ᱵᱮᱲᱮ ᱢᱤᱫ ᱦᱚᱲ ᱢᱤᱫ ᱦᱚᱲ ᱠᱚ ᱦᱤᱡᱩᱜ ᱠᱟᱱᱟ, ᱚᱱᱠᱟ ᱜᱮ ᱱᱟᱦᱟᱜ ᱵᱷᱤᱰᱤᱭᱳ ᱵᱮᱱᱟᱣ ᱦᱚᱸ ᱪᱟᱹᱞᱩ ᱤᱫᱤᱜ ᱠᱟᱱᱟ᱾ ᱪᱤᱠᱟᱹᱛᱮ ᱪᱮ ᱵᱟᱠᱷᱟᱱ ᱵᱷᱤᱛᱤᱨ ᱵᱟᱢ ᱵᱚᱞᱚ ᱫᱟᱲᱮᱭᱟᱜᱼᱟ ᱡᱟᱦᱟᱸ ᱵᱷᱤᱰᱤᱭᱳ ᱵᱮᱱᱟᱣ ᱞᱟᱹᱜᱤᱫ ᱱᱟᱦᱟᱜ, ᱚᱱᱮ ᱚᱱᱠᱟ ᱫᱷᱟᱨᱟ ᱠᱟᱱᱟ ᱛᱟᱵᱚᱱ᱾ ᱟᱨ ᱡᱚᱢ ᱠᱚᱫᱚ ᱱᱟᱦᱟᱜ ᱠᱚ ᱫᱩᱲᱩᱵ ᱠᱟᱱᱟ ᱱᱩᱠᱩ ᱯᱮᱲᱟ ᱠᱩᱲᱤ ᱠᱚ᱾ ᱟᱨ ᱫᱮᱠᱷᱟᱣ ᱧᱚᱜ ᱟᱯᱮ ᱠᱟᱹᱱᱟᱹᱧ ᱱᱟᱯᱟᱭ ᱫᱷᱟᱨᱟ, ᱦᱮᱸ ᱪᱮ᱾ ᱧᱮᱞᱮᱫ ᱠᱚᱣᱟ ᱯᱮ ᱪᱮ? ᱟᱨ ᱱᱚᱰᱮ ᱦᱚᱸ ᱱᱟᱦᱟᱜ ᱡᱚᱢ ᱠᱚ ᱮᱦᱚᱵᱮᱜᱼᱟ ᱛᱟᱵᱚᱱ, ᱢᱟᱱᱮ ᱫᱩᱲᱩᱵ ᱱᱟᱦᱟᱜ ᱠᱚ ᱮᱦᱚᱵ ᱠᱮᱜᱼᱟ᱾ ᱟᱨ ᱢᱟᱲᱟᱝ ᱨᱮᱜᱮ ᱠᱮᱢᱨᱟ ᱯᱟᱲᱟᱜ ᱠᱟᱱᱟ, ᱥᱩᱨ ᱥᱩᱨ ᱫᱷᱟᱨᱟ ᱛᱮᱨᱮᱢ ᱠᱮᱢᱨᱟ ᱠᱚᱣᱟ, ᱢᱟᱱᱮ ᱢᱟᱲᱟᱝ ᱨᱮᱜᱮ ᱥᱩᱨ ᱨᱮᱢ ᱪᱟᱞᱟᱜᱼᱟ, ᱢᱟᱱᱮ ᱢᱟᱲᱟᱝ ᱨᱮᱜᱮ ᱱᱟᱦᱟᱜ᱾ ᱱᱚᱜᱼᱚᱭ ᱱᱚᱝᱠᱟ ᱧᱮᱞᱮᱫᱼᱟ ᱯᱮ ᱪᱮ ᱴᱨᱟᱠ, ᱟᱨ ᱚᱱᱮ ᱤᱱᱟᱹᱜ ᱡᱟᱭᱜᱟ ᱜᱮ ᱱᱟᱦᱟᱜ, ᱟᱨ ᱵᱷᱤᱛᱤᱨ ᱨᱮᱢ ᱵᱚᱞᱚ ᱫᱟᱲᱮᱭᱟᱜᱼᱟ, ᱠᱮᱢᱨᱟ ᱥᱚᱢᱚᱭ ᱵᱟᱢ ᱫᱟᱲᱮᱭᱟᱜᱼᱟ᱾ ᱟᱨ ᱡᱚᱢ ᱧᱩ ᱠᱚᱫᱚ ᱠᱚ ᱟᱹᱜᱩ ᱟᱠᱟᱫ ᱛᱟᱵᱚᱱ ᱱᱚᱝᱠᱟ ᱱᱟᱦᱟᱜ, ᱟᱨ ᱪᱷᱩᱴᱟᱹᱣ ᱟᱠᱟᱱᱟ ᱱᱟᱦᱟᱜ ᱠᱚ ᱛᱟᱵᱚᱱ, ᱦᱮᱸ ᱪᱮ᱾ ᱟᱨ ᱱᱚᱛᱮ ᱢᱟ ᱫᱩᱲᱩᱵ ᱱᱟᱦᱟᱜ ᱠᱚ ᱮᱦᱚᱵ ᱩᱛᱟᱹᱨ ᱠᱮᱜᱼᱟ ᱢᱟᱲᱟᱝ ᱨᱮ᱾ ᱦᱳᱭ᱾ ᱱᱚᱛᱮ ᱫᱚ ᱱᱟᱦᱟᱜ ᱯᱩᱨᱟᱹ ᱫᱩᱲᱩᱵ ᱠᱚ ᱮᱦᱚᱵ ᱠᱮᱜᱼᱟ ᱛᱟᱵᱚᱱ᱾ ᱵᱟᱲᱮ ᱫᱟᱨᱮ ᱥᱩᱨ ᱨᱮ, ᱱᱩᱠᱩ ᱫᱚ ᱱᱟᱦᱟᱜ ᱵᱟᱲᱮ ᱫᱟᱨᱮ ᱥᱩᱨ, ᱜᱚᱢᱵᱷᱮᱲ ᱩᱢᱩᱨ᱾ ᱱᱚᱛᱮ ᱢᱟᱠᱚ ᱛᱤᱸᱜᱩ ᱟᱠᱟᱱᱟ ᱮᱱᱟᱝ ᱠᱷᱚᱱ, ᱱᱚᱛᱮ ᱢᱟ ᱟᱹᱣᱨᱤ ᱠᱚ ᱫᱩᱲᱩᱵᱼᱟ ᱱᱟᱦᱟᱜ ᱛᱟᱵᱚᱱ, ᱦᱮᱸ ᱪᱮ᱾ ᱟᱨ ᱱᱚᱰᱮᱱᱟᱜ ᱯᱨᱳᱜᱨᱟᱢ ᱢᱟ ᱱᱚᱝᱠᱟ ᱪᱟᱹᱞᱩ ᱟᱠᱟᱱᱟ ᱱᱟᱦᱟᱜ᱾ ᱟᱹᱞᱤᱧ ᱦᱚᱸ ᱦᱟᱸᱰᱮ ᱞᱤᱧ ᱪᱟᱞᱟᱣ ᱤᱫᱤᱜᱼᱟ, ᱪᱤᱠᱟᱹᱛᱮ ᱪᱮ ᱞᱮᱴᱚᱜ ᱠᱟᱱᱟᱞᱤᱧ᱾ ᱟᱨ ᱤᱧ ᱵᱷᱟᱹᱵᱤᱛᱮ ᱛᱟᱦᱮᱱ ᱱᱤᱛᱚᱜ ᱛᱮᱫᱚ ᱠᱚ ᱵᱷᱤᱲ ᱜᱚᱫᱚᱜ ᱪᱚᱝ, ᱟᱨ ᱵᱟᱠᱚ ᱵᱷᱤᱲ ᱞᱮᱱᱟ᱾ ᱟᱨ ᱵᱷᱤᱰᱤᱭᱳ ᱢᱟ ᱵᱚᱱ ᱵᱮᱱᱟᱣ ᱜᱮᱭᱟ ᱱᱟᱦᱟᱜ, ᱱᱚᱜᱼᱚ ᱱᱚᱝᱠᱟ ᱠᱚ ᱦᱮᱡ ᱟᱠᱟᱱᱟ ᱱᱟᱦᱟᱜ ᱛᱟᱵᱚᱱ, ᱦᱮᱸ ᱪᱮ᱾ ᱟᱨ ᱚᱱᱠᱟ ᱠᱚ ᱦᱮᱡ ᱤᱫᱤᱜ ᱠᱟᱱ ᱜᱮᱭᱟ ᱯᱮᱲᱟ ᱠᱚᱫᱚ ᱱᱟᱦᱟᱜ᱾ ᱟᱨ ᱱᱚᱛᱮ ᱦᱚᱸ ᱱᱟᱦᱟᱜ ᱡᱚᱢ ᱞᱟᱹᱜᱤᱫ ᱠᱚ ᱯᱩᱨᱟᱹ ᱠᱚ ᱛᱮᱭᱟᱨᱤᱭᱟ ᱱᱟᱦᱟᱜ ᱛᱟᱵᱚᱱ, ᱦᱮᱸ ᱪᱮ᱾ ᱟᱨ ᱡᱚᱴᱟᱣ ᱠᱚᱲᱟ ᱦᱚᱸᱭ ᱟᱹᱲᱤᱥ ᱡᱟᱱ ᱫᱟᱲᱮᱭᱟᱜᱼᱟ ᱪᱮ ᱵᱟᱝᱟ, ᱦᱟᱸᱰᱮ ᱦᱚᱸ ᱥᱮᱱ ᱨᱮᱭᱟᱜ ᱢᱮᱱᱟᱜᱼᱟ ᱯᱮ ᱡᱟᱭᱜᱟ, ᱮᱱᱠᱷᱟᱱ ᱫᱚ ᱢᱟᱲᱟᱝ ᱫᱷᱟᱨᱟ ᱨᱮᱜᱮ ᱥᱮᱴᱮᱨ ᱧᱚᱜ ᱵᱟᱲᱟ ᱱᱟᱦᱟᱜ᱾ ᱱᱚᱝᱠᱟ ᱱᱟᱦᱟᱜ ᱪᱷᱩᱴᱟᱹᱣ ᱠᱟᱱᱟ ᱠᱚ ᱛᱟᱵᱚᱱ ᱟᱹᱜᱩ ᱠᱚ᱾ ᱟᱨ ᱯᱮᱲᱟ ᱠᱚᱠᱚ ᱦᱮᱡ ᱮᱱ ᱠᱷᱟᱱ ᱡᱚᱢ ᱱᱟᱦᱟᱜ ᱠᱚ ᱮᱦᱚᱵᱚᱜᱼᱟ ᱱᱟᱦᱟᱜ ᱛᱟᱵᱚᱱ, ᱦᱮᱸ ᱪᱮ᱾ ᱱᱚᱝᱠᱟ ᱱᱟᱦᱟᱜ ᱛᱟᱵᱚᱱ, ᱦᱮᱸ ᱪᱮ᱾ ᱟᱨ ᱢᱮᱠᱥᱤᱢᱟᱢ ᱦᱩᱱᱟᱹᱝ ᱯᱮ ᱴᱷᱮᱡ ᱡᱟᱭᱜᱟ ᱨᱮ ᱵᱟᱭ ᱦᱩᱭᱩᱜ ᱠᱷᱟᱱ ᱫᱚ ᱯᱟᱪᱮᱫ ᱪᱚ ᱢᱤᱫᱴᱟᱝ ᱡᱟᱭᱜᱟ ᱨᱮ ᱵᱮᱥ ᱴᱷᱤᱠ ᱵᱚᱱ ᱠᱮᱢᱮᱨᱟ ᱫᱟᱲᱮᱭᱟᱜᱼᱟ ᱦᱩᱱᱟᱹᱝ, ᱢᱟᱱᱮ ᱡᱚᱛᱚ ᱠᱚ ᱦᱤᱡᱩᱜ ᱢᱟ, ᱡᱚᱛᱚ ᱦᱚᱲ ᱠᱚ ᱦᱮᱡ ᱟᱛᱮ ᱠᱮᱢᱮᱨᱟ ᱱᱟᱯᱟᱭ ᱵᱩᱡᱷᱟᱹᱜᱼᱟ, ᱞᱮᱠᱤᱱ ᱪᱮᱫ ᱦᱚᱸ ᱵᱟᱝ ᱠᱟᱱᱟ᱾ ᱱᱩᱠᱩ ᱱᱟᱯᱟᱭ ᱫᱷᱟᱨᱟ ᱠᱩᱲᱤ ᱜᱤᱫᱽᱨᱟᱹ ᱢᱮᱱᱟᱜ ᱠᱚᱣᱟ, ᱟᱹᱣᱨᱤ ᱠᱚ ᱡᱚᱢᱟ ᱱᱟᱦᱟᱜ, ᱡᱚᱢ ᱫᱚ ᱟᱹᱣᱨᱤ ᱮᱦᱚᱵᱟ ᱱᱟᱦᱟᱜ ᱛᱟᱵᱚᱱ, ᱦᱮᱸ ᱪᱮ᱾ ᱟᱨ ᱜᱟᱹᱰᱤ ᱱᱚᱱᱛᱮ ᱨᱮ ᱢᱮᱱᱟᱜᱼᱟ, ᱩᱴᱷᱟᱹᱣ ᱞᱟᱹᱜᱤᱫ ᱞᱤᱧ, ᱱᱚᱝᱠᱟ ᱯᱮᱲᱟ ᱠᱚ ᱦᱤᱡᱩᱜ ᱠᱟᱱ ᱜᱮᱭᱟ, ᱢᱤᱫᱴᱟᱝ ᱧᱮᱞᱮᱫ ᱠᱚᱣᱟ ᱯᱮ ᱪᱮ, ᱚᱲᱟᱜ ᱠᱷᱚᱱ ᱜᱮ ᱟᱹᱣᱨᱤ ᱠᱚ ᱦᱮᱡ ᱴᱷᱤᱠᱚᱜᱼᱟ᱾ ᱟᱨ ᱛᱤᱱ ᱨᱮᱠᱚ ᱤᱭᱟᱹᱜᱼᱟ, ᱦᱟᱱᱛᱮ ᱠᱷᱚᱱ ᱫᱚᱠᱚ ᱦᱤᱡᱩᱜ ᱠᱟᱱ ᱜᱮᱭᱟ᱾ ᱫᱟᱠᱟ ᱠᱚᱫᱚ ᱠᱚ ᱟᱹᱜᱩᱭᱮᱫ ᱜᱮᱭᱟ᱾ ᱟᱫᱚ ᱡᱟᱦᱟᱸ ᱛᱤᱱᱟᱹᱜ ᱱᱟᱦᱟᱜ ᱯᱮᱲᱟ ᱠᱚᱠᱚ ᱱᱮᱣᱛᱟ ᱟᱠᱟᱫ ᱠᱚᱣᱟ, ᱩᱱᱠᱩ ᱠᱚ ᱞᱟᱜᱟ ᱦᱮᱡ ᱱᱟᱦᱟᱜ ᱠᱚ ᱪᱟᱹᱞᱩ ᱟᱠᱟᱫ ᱜᱮᱭᱟ ᱛᱟᱵᱚᱱ, ᱦᱮᱸ ᱪᱮ᱾ ᱪᱷᱩᱴᱟᱹᱣ ᱠᱟᱱᱟ ᱠᱚ ᱛᱟᱵᱚᱱ᱾ ᱟᱨ ᱱᱤᱛᱚᱜ ᱢᱟ ᱱᱚᱝᱠᱟ ᱠᱚ ᱟᱹᱜᱩ ᱱᱟᱦᱟᱜ ᱠᱚ ᱪᱷᱩᱴᱟᱹᱣ ᱠᱟᱱᱟ ᱱᱩᱠᱩ ᱠᱚᱫᱚ᱾ ᱟᱫᱚ ᱟᱫᱚ ᱟᱹᱞᱤᱧ ᱫᱚ ᱱᱟᱦᱟᱜ ᱞᱤᱧ ᱨᱩᱣᱟᱹᱲ ᱠᱟᱱᱟ ᱛᱟᱵᱚᱱ, ᱦᱮᱸ ᱪᱮ᱾ ᱡᱟᱦᱟᱸ ᱛᱤᱱᱟᱹᱜ ᱜᱮ ᱡᱤᱵᱤ ᱠᱩᱲᱤ ᱠᱩᱢᱩᱴ ᱠᱚᱲᱟ ᱠᱚ ᱡᱟᱦᱟᱸ ᱨᱮ ᱵᱟᱝ ᱛᱟᱦᱮᱸ ᱠᱟᱛᱮ ᱥᱴᱮᱡ ᱛᱮ ᱦᱤᱡᱩᱜ ᱢᱟ᱾ ᱱᱤᱛᱚᱜ ᱜᱮᱠᱚ ᱦᱤᱡᱩᱜ ᱠᱟᱱ ᱯᱟᱛᱟ ᱞᱮᱠᱟ ᱢᱟ᱾ ᱢᱟᱲᱟᱝ ᱨᱮᱫᱚ ᱵᱟᱠᱚ ᱦᱤᱡᱩᱜ ᱞᱮ᱾ ᱧᱮᱞ ᱤᱫᱤ ᱠᱟᱠᱚ ᱯᱮ, ᱱᱩᱠᱩ ᱜᱮ ᱱᱟᱦᱟᱜ ᱠᱚ ᱡᱚᱢᱟ ᱛᱟᱵᱚᱱ ᱫᱷᱤᱱᱟᱹᱝ ᱫᱚ, ᱦᱮᱸ ᱪᱮ᱾ ᱟᱨ ᱟᱹᱞᱤᱧ ᱢᱟ ᱱᱟᱦᱟᱜ ᱞᱤᱧ ᱨᱩᱣᱟᱹᱲ ᱠᱟᱱᱟ ᱮᱴᱟᱜ ᱨᱮ, ᱮᱴᱟᱜ ᱵᱤᱴᱟᱹᱰᱤ, ᱵᱤᱴᱟᱹᱰᱤ, ᱱᱤᱛᱚᱜ ᱵᱤᱴᱟᱹᱰᱤ᱾ ᱱᱤᱛᱚᱜ ᱫᱚ ᱱᱟᱦᱟᱜ ᱟᱵᱚ ᱫᱚ ᱵᱤᱴᱟᱹᱰᱤ ᱵᱚᱱ ᱥᱮᱱᱚᱜ ᱠᱟᱱᱟ, ᱵᱚᱭᱦᱟ ᱠᱚ ᱛᱟᱵᱚᱱ᱾ ᱟᱨ ᱱᱤᱛᱚᱜ ᱢᱟ ᱱᱩᱠᱩ ᱜᱮ ᱱᱟᱦᱟᱜ ᱠᱚ ᱡᱚᱢᱟ ᱛᱟᱵᱚᱱ, ᱦᱮᱸ ᱪᱮ᱾ ᱨᱩᱣᱟᱹᱲ ᱠᱟᱱᱟᱞᱤᱧ, ᱟᱫᱚ ᱱᱩᱠᱩ ᱟᱫᱚᱧ ᱫᱮᱠᱷᱟᱣ ᱧᱚᱜ ᱟᱯᱮ ᱠᱟᱱᱟ, ᱯᱮᱲᱟ ᱠᱩᱲᱤ ᱠᱚ ᱥᱟᱸᱜᱮ ᱠᱚᱠᱚ ᱦᱮᱡ ᱟᱠᱟᱱᱟ, ᱟᱹᱰᱤ ᱯᱚᱦᱚ᱾ ᱯᱩᱨᱟᱹ ᱜᱟᱹᱰᱤ ᱯᱩᱨᱟᱹ ᱡᱟᱢ ᱮᱱᱟ ᱪᱮ ᱪᱮᱫ ᱞᱮᱠᱟ ᱮᱱᱟ? ᱩᱱᱠᱩ ᱜᱟᱹᱰᱤ ᱯᱩᱨᱟᱹ ᱛᱟᱞᱟ ᱨᱮᱠᱚ ᱫᱚᱦᱚ ᱠᱟᱜ ᱠᱟᱱᱟ᱾ ᱟᱯᱱᱟ ᱛᱟᱱᱟ ᱠᱷᱟᱱ ᱠᱚ ᱫᱷᱚᱠᱠᱟ ᱢᱮᱭᱟ, ᱟᱹᱰᱤ ᱡᱳᱨ ᱠᱚ ᱫᱷᱚᱠᱠᱟ ᱢᱮᱭᱟ᱾ ᱜᱟᱹᱰᱤ ᱵᱟᱡᱟᱣ ᱮᱱᱟ᱾ ᱞᱟᱜᱟᱭ ᱢᱮᱭᱟ, ᱞᱟᱜᱟᱭ ᱢᱮᱭᱟ, ᱞᱟᱜᱟᱭ ᱢᱮᱭᱟ, ᱢᱟ᱾ ᱯᱩᱨᱟᱹ ᱱᱟᱦᱟᱜ ᱠᱚ ᱪᱟᱞᱟᱣ ᱤᱫᱤᱜ ᱠᱟᱱᱟ᱾ ᱟᱵᱚ ᱫᱚ ᱵᱤᱫᱟᱹᱭ, ᱱᱚᱰᱮ ᱠᱷᱚᱱ ᱫᱚ ᱵᱤᱫᱟᱹᱭ ᱵᱚᱱ ᱦᱟᱛᱟᱣᱮᱜᱼᱟ, ᱦᱮᱸ ᱪᱮ? ᱟᱨ ᱱᱤᱱᱟᱹᱜ ᱫᱷᱟᱨᱟ ᱜᱮ ᱱᱟᱦᱟᱜ ᱱᱚᱰᱮ ᱠᱚᱫᱚ ᱵᱚᱱ ᱠᱮᱢᱨᱟ ᱠᱚᱣᱟ ᱛᱟᱵᱚᱱ᱾ ᱯᱩᱨᱟᱹ ᱠᱟᱨ ᱜᱟᱹᱰᱤ ᱡᱚᱛᱚᱣᱟᱜ ᱢᱮᱱᱟᱜᱼᱟ᱾ ᱚᱠᱟ ᱥᱮᱫ ᱨᱟᱥᱛᱟ, ᱨᱟᱥᱛᱟ ᱱᱚᱛᱮ ᱞᱟᱝ ᱦᱮᱡ ᱮᱱᱟ, ᱠᱷᱟᱨᱟᱯ ᱮᱱᱟ᱾ ᱱᱚᱰᱮ ᱞᱟᱝ ᱜᱟᱹᱰᱤ ᱠᱚᱣᱟ ᱱᱟᱦᱟᱜ ᱟᱨ ᱥᱤᱫᱷᱟᱹ ᱱᱟᱦᱟᱜ ᱦᱟᱱᱛᱮ ᱞᱤᱧ ᱪᱟᱞᱟᱜᱼᱟ, ᱵᱩᱡᱷᱟᱹᱣ ᱪᱮ?